ᱡᱚᱦᱟᱨ᱾ ᱟᱹᱞᱤᱧ ᱜᱮ ᱫᱩᱨᱜᱟ ᱯᱨᱚᱥᱟᱫᱽ ᱢᱩᱨᱢᱩ᱾ ᱟᱨ ᱛᱮᱦᱮᱧ ᱫᱚ ᱱᱚᱰᱮ ᱦᱮᱡ ᱠᱟᱛᱮᱫ ᱟᱹᱰᱤ ᱞᱟᱥᱟᱲᱦᱮᱫ, ᱟᱹᱰᱤ ᱨᱤᱞᱟᱹᱢᱟᱞᱟ, ᱟᱹᱰᱤ ᱚᱱᱚᱬᱦᱮᱫ ᱞᱤᱧ ᱵᱩᱡᱷᱟᱹᱣᱮᱫ ᱠᱟᱱᱟ᱾ ᱪᱮᱫᱟᱜ ᱥᱮ ᱟᱹᱞᱤᱧ ᱱᱩᱠᱤᱱ ᱜᱩᱨᱩ ᱵᱟᱵᱟ ᱛᱟᱹᱠᱤᱱ ᱥᱟᱞᱟᱜ ᱫᱚ 76 ᱠᱷᱚᱱ 79 ᱦᱟᱹᱨᱤᱡ ᱟᱹᱠᱤᱱ ᱥᱟᱶᱛᱮ ᱡᱚᱲᱟᱣ ᱞᱤᱧ ᱛᱟᱦᱮᱸ ᱠᱟᱱᱟ᱾ ᱯᱮᱭᱟ ᱯᱩᱛᱷᱤ ᱚᱞ ᱜᱚᱲᱚ ᱨᱮ ᱟᱹᱠᱤᱱ ᱫᱚᱠᱤᱱ ᱞᱟᱹᱭ ᱤᱫᱤ ᱛᱟᱦᱮᱸᱫ, ᱟᱹᱞᱤᱧ ᱫᱚ ᱚᱞ ᱜᱚᱲᱚ ᱨᱮᱞᱤᱧ ᱛᱟᱦᱮᱸ ᱠᱟᱱᱟ᱾ ᱢᱤᱫᱴᱟᱝ ᱦᱩᱭᱩᱜ ᱠᱟᱱᱟ ᱥᱤᱫᱩ ᱠᱟᱹᱱᱦᱩ ᱥᱟᱱᱛᱟᱞ ᱦᱩᱞ, ᱟᱨ ᱢᱤᱫᱴᱟᱝ ᱫᱚ ᱦᱩᱭᱩᱜ ᱠᱟᱱᱟ ᱦᱤᱛᱟᱹᱞ ᱨᱮᱱᱟᱜ ᱥᱮᱠᱮᱱᱰ ᱯᱟᱨᱴ, ᱟᱨ ᱨᱚᱱᱚᱲ ᱫᱚ ᱚᱞ ᱟᱹᱨᱩ, ᱫᱚᱲᱦᱟ ᱚᱞ ᱟᱹᱨᱩ, ᱚᱱᱟᱨᱮ ᱟᱹᱠᱤᱱ ᱥᱟᱶᱛᱮ ᱜᱚᱲᱚ ᱞᱤᱧ ᱛᱟᱦᱮᱸ ᱠᱟᱱᱟ᱾ ᱟᱫᱚ ᱟᱹᱰᱤ ᱜᱚᱨᱚᱵᱽ ᱞᱤᱧ ᱵᱩᱡᱷᱟᱹᱣᱟ ᱟᱹᱠᱤᱱ ᱥᱟᱶᱛᱮ ᱛᱟᱦᱮᱸ ᱠᱟᱛᱮᱫ᱾ ᱟᱹᱰᱤ ᱜᱟᱱ ᱫᱤᱞ ᱫᱟᱲᱮ ᱠᱤᱱ ᱞᱟᱹᱭᱟᱫ ᱞᱤᱧᱟ, ᱟᱹᱰᱤ ᱜᱟᱱ ᱫᱤᱞ ᱫᱟᱲᱮ ᱠᱤᱱ ᱞᱟᱹᱭᱟᱫ ᱞᱤᱧᱟ, ᱫᱤᱥᱟᱹ ᱦᱩᱫᱤᱥ ᱦᱚᱸᱠᱤᱱ ᱞᱟᱹᱭᱟᱫ ᱞᱤᱧᱟ, ᱡᱟᱦᱟᱸ ᱠᱟᱨᱚᱱ ᱛᱮ ᱛᱮᱦᱮᱧ ᱟᱹᱞᱤᱧ ᱫᱚ ᱱᱤᱛᱚᱝ ᱟᱹᱰᱤ ᱜᱚᱨᱚᱵᱽ ᱞᱤᱧ ᱵᱩᱡᱷᱟᱹᱣᱟ᱾ ᱛᱮᱦᱮᱧ ᱟᱹᱠᱤᱱᱟᱜ ᱱᱚᱣᱟ, ᱟᱹᱠᱤᱱᱟᱜ ᱫᱷᱤᱨᱤ ᱜᱟᱲ ᱞᱤᱧ ᱥᱮᱴᱮᱨ ᱟᱠᱟᱱ, ᱫᱷᱤᱨᱤ ᱜᱟᱲ ᱨᱮ ᱥᱮᱴᱮᱨ ᱠᱟᱛᱮᱫ ᱱᱩᱱᱟᱹᱜ ᱚᱱᱚᱬᱦᱮᱫ ᱞᱤᱧ ᱵᱩᱡᱷᱟᱹᱣᱮᱫ ᱠᱟᱱᱟ᱾ ᱟᱹᱞᱤᱧ ᱥᱟᱶᱛᱮ ᱯᱟᱹᱴᱷᱩᱣᱟᱹ, ᱟᱹᱞᱤᱧ ᱥᱟᱶᱛᱮ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱟᱨ ᱡᱮᱛᱮ ᱜᱮᱠᱚ ᱥᱮᱴᱮᱨ ᱟᱠᱟᱱᱟ᱾ ᱟᱨ ᱛᱮᱦᱮᱧ ᱠᱚ ᱱᱚᱰᱮ ᱠᱤᱱ ᱟᱹᱭᱩᱨ ᱥᱩᱛᱩᱜ ᱟᱠᱟᱫ ᱞᱤᱧᱟ᱾ ᱱᱚᱰᱮᱱᱤᱡ, ᱢᱟᱱᱮ, ᱟᱹᱠᱤᱱᱤᱡ ᱜᱚᱲᱚᱢ ᱠᱚᱲᱟ ᱪᱩᱱᱭᱟᱹᱞ ᱨᱚᱜᱷᱩ ᱢᱩᱨᱢᱩ, ᱡᱟᱦᱟᱸ ᱛᱤᱠᱤᱱ ᱱᱩᱠᱤᱱᱟᱜ ᱟᱹᱭᱩᱨ ᱥᱩᱛᱩᱜ ᱛᱮ ᱱᱚᱰᱮ ᱟᱹᱠᱤᱱ, ᱢᱟᱱᱮ, ᱟᱹᱠᱤᱱ ᱥᱤᱧ ᱫᱟᱨᱮ ᱵᱩᱴᱟᱹ ᱞᱤᱧ ᱪᱟᱞᱟᱣ ᱞᱮᱱᱟ, ᱚᱸᱰᱮ ᱠᱷᱚᱱ ᱱᱤᱛᱚᱝ ᱱᱚᱰᱮ ᱞᱤᱧ ᱦᱮᱡ ᱟᱠᱟᱱᱟ᱾ ᱟᱹᱞᱤᱧ ᱞᱤᱧ ᱵᱩᱡᱷᱟᱹᱣᱟ ᱱᱤᱛᱚᱝ ᱦᱟᱹᱨᱤᱡ ᱛᱮ ᱟᱹᱠᱤᱱ 73 ᱠᱷᱚᱱ ᱡᱟᱦᱟᱸ ᱞᱤᱧ ᱠᱟᱹᱢᱤ ᱠᱟᱱᱟ, ᱱᱤᱛ ᱦᱚᱸ ᱵᱟᱹᱞᱤᱧ ᱥᱴᱚᱯ ᱟᱠᱟᱫᱼᱟ, ᱠᱟᱹᱢᱤ ᱫᱚᱞᱤᱧ ᱪᱷᱩᱴᱟᱹᱣ ᱟᱠᱟᱱ ᱜᱮᱭᱟ᱾ ᱥᱟᱶᱛᱟ ᱞᱟᱹᱜᱤᱫ ᱪᱮ ᱡᱟᱦᱟᱸ ᱛᱤᱱᱟᱹᱜ ᱥᱟᱶᱛᱟ ᱨᱮ ᱵᱮᱵᱟᱹᱲᱤᱡ ᱠᱚ ᱢᱮᱱᱟᱜ, ᱟᱹᱠᱤᱱᱟᱜ ᱫᱤᱥ ᱦᱩᱫᱤᱥ ᱛᱮᱜᱮ᱾ ᱟᱨ ᱟᱹᱰᱤᱜᱟᱱ ᱱᱤᱛᱚᱝ ᱢᱟᱹᱡᱷᱤ ᱵᱟᱵᱟ ᱠᱚᱦᱚᱸ ᱡᱟᱦᱟᱱᱟᱜ ᱵᱟᱝ ᱠᱚ ᱫᱤᱥᱟᱹ ᱜᱚᱫᱟ, ᱵᱟᱝ ᱠᱚ ᱴᱷᱤᱠᱟᱹᱭᱟ, ᱟᱫᱚ ᱠᱚ ᱥᱮᱴᱮᱨᱚᱜᱼᱟ᱾ ᱟᱫᱚᱞᱤᱧ ᱵᱩᱡᱷᱟᱹᱣᱟ ᱱᱚᱣᱟ ᱫᱚ ᱤᱧᱟᱹᱜ ᱫᱚ ᱵᱟᱝ ᱠᱟᱱᱟ, ᱤᱧ ᱫᱚ ᱩᱱᱤ ᱜᱩᱨᱩ ᱵᱟᱵᱟ ᱡᱟᱦᱟᱸᱭ ᱥᱤᱠᱠᱷᱟᱭ ᱮᱢ ᱟᱠᱟᱫᱤᱧᱟ, ᱡᱟᱦᱟᱸᱭ ᱤᱧ ᱫᱤᱞ ᱫᱟᱲᱮ ᱮᱢ ᱟᱠᱟᱫᱤᱧᱟ, ᱩᱱᱤᱭᱟᱜ ᱛᱮᱜᱮ ᱱᱤᱛᱚᱝ ᱦᱟᱹᱨᱤᱡ ᱫᱚ ᱢᱟᱱᱮ ᱟᱹᱰᱤ ᱫᱤᱞᱤᱧ ᱵᱩᱡᱷᱟᱹᱣᱟ᱾ ᱚᱱᱟ ᱛᱮᱜᱮ ᱫᱤᱥᱟᱹ ᱵᱟᱹᱧ ᱟᱫᱟ᱾ ᱡᱟᱦᱟᱸ ᱛᱤᱨᱤᱧ ᱵᱟᱹᱧ ᱜᱟᱱ ᱠᱷᱟᱱ ᱜᱤᱧ ᱩᱭᱦᱟᱹᱨ ᱜᱚᱫᱮᱭᱟ, ᱚᱠᱟ ᱵᱟᱹᱧ ᱜᱟᱱᱚᱜ ᱠᱟᱱ᱾ ᱟᱹᱰᱤ ᱜᱟᱱ ᱱᱚᱝᱠᱟᱱ ᱠᱚᱥᱪᱮᱱ ᱦᱤᱡᱩᱜᱼᱟ, ᱥᱟᱶᱛᱟ ᱨᱮᱱᱟᱜ ᱢᱤᱢᱤᱫᱴᱟᱝ ᱢᱤᱢᱤᱫᱴᱟᱝ ᱠᱚᱥᱪᱮᱱ ᱦᱤᱡᱩᱜ ᱠᱷᱟᱱ, ᱚᱠᱟ ᱵᱟᱹᱧ ᱩᱭᱦᱟᱹᱨ ᱠᱷᱟᱱ, ᱟᱫᱚ ᱟᱡᱤᱧ ᱩᱭᱦᱟᱹᱨ ᱞᱮᱠᱷᱟᱱ ᱚᱱᱟ ᱠᱚ ᱩᱭᱦᱟᱹᱨ ᱧᱟᱢ ᱫᱟᱲᱮᱭᱟᱜᱼᱟ᱾ ᱤᱱᱟᱹ ᱠᱷᱟᱱ ᱜᱤᱧ ᱴᱷᱤᱠᱟᱹᱭᱟ ᱡᱮ ᱜᱩᱨᱩ ᱵᱟᱵᱟ ᱤᱧ ᱫᱚ ᱵᱟᱭ ᱵᱟᱹᱜᱤ ᱟᱠᱟᱣᱟᱫ ᱛᱤᱧᱟ, ᱵᱟᱭ ᱦᱤᱲᱤᱧ ᱟᱠᱟᱫ ᱛᱤᱧᱟ᱾ ᱟᱫᱚ ᱚᱱᱟ ᱛᱮᱜᱮ ᱟᱹᱰᱤ ᱡᱤᱣᱤ ᱨᱮ ᱞᱟᱥᱟᱬᱦᱮᱫ ᱟᱨ ᱟᱹᱰᱤ ᱚᱱᱚᱬᱦᱮᱫ᱾ ᱟᱨ ᱱᱚᱣᱟ ᱴᱷᱟᱶ ᱱᱤᱭᱟᱹ ᱡᱮᱛᱮᱭᱟᱜ ᱛᱮ ᱫᱟᱨᱮ, ᱫᱷᱤᱨᱤ, ᱠᱟᱹᱯᱤ, ᱰᱩᱝᱨᱤ ᱛᱮ ᱟᱹᱰᱤ ᱜᱚᱱᱚᱬᱦᱮᱫ ᱥᱟᱡᱟᱣ ᱢᱮᱱᱟᱜᱼᱟ᱾